ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱵᱟᱱᱫᱩᱣᱟᱱ ᱠᱷᱚᱱ ᱞᱮᱛᱟᱲ 41 ᱥᱮᱨᱢᱟ ᱩᱪᱷᱟᱹᱱᱚᱜ ᱠᱟᱱ ᱥᱟᱱᱛᱟᱲᱤ ᱥᱟᱶᱦᱮᱫ ᱯᱟᱛᱷᱟᱢ ᱥᱤᱞᱤ ᱥᱟᱶᱦᱮᱫ ᱜᱩᱴ ᱟᱨ ᱰᱚᱠᱴᱚᱨ ᱥᱩᱨᱮᱱᱫᱨᱚᱱᱟᱛᱷ ᱢᱟᱱᱰᱤᱭᱟᱜ ᱠᱩᱨᱩᱢᱩᱴᱩ ᱛᱮ ᱢᱤᱫ ᱢᱟᱦᱟᱨᱤ ᱥᱟᱱᱛᱟᱲᱤ ᱥᱟᱶᱦᱮᱫ ᱞᱟᱠᱪᱟᱨ ᱵᱤᱥᱚᱭ ᱛᱮ ᱢᱤᱫ ᱟᱠᱷᱲᱟ ᱥᱟᱯᱲᱟᱣ ᱞᱮᱱᱟ ᱵᱟᱸᱠᱩᱲᱟ ᱡᱮᱞᱟ ᱠᱷᱟᱛᱲᱟ ᱨᱮᱭᱟᱜ ᱡᱤᱵᱚᱱᱯᱩᱨ ᱨᱮ᱾ ᱥᱮᱨᱮᱧ ᱨᱩᱥᱤᱠᱤᱭᱟᱹ ᱞᱟᱝᱛᱤᱛᱤ ᱠᱤᱥᱠᱩᱣᱟᱜ ᱥᱮᱨᱮᱧ ᱛᱮ ᱟᱠᱷᱲᱟ ᱫᱚ ᱩᱰᱷᱟᱹᱣ ᱥᱟᱹᱜᱩᱱ ᱞᱮᱱᱟ᱾ ᱚᱱᱟ ᱛᱟᱭᱚᱢ ᱯᱨᱚᱯᱷᱮᱥᱚᱨ ᱚᱧᱡᱚᱱ ᱠᱚᱨᱢᱚᱠᱟᱨᱟᱜ ᱟᱛᱟᱝ ᱫᱟᱨᱟᱢ ᱵᱷᱟᱥᱚᱱ᱾ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱯᱚᱪᱷᱤᱢ ᱵᱟᱝᱞᱟ ᱥᱚᱨᱠᱟᱨ ᱨᱮᱱ ᱡᱚᱢᱟᱜ ᱰᱤᱯᱟᱨᱴ ᱢᱚᱱᱛᱨᱤ ᱢᱟᱱᱚᱛᱤᱭᱟᱹ ᱡᱳᱥᱱᱟ ᱢᱟᱱᱰᱤ᱾ ᱢᱟᱹᱱᱟᱱ ᱯᱮᱲᱟ ᱞᱮᱠᱟᱛᱮ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱭᱟᱹ, ᱡᱚᱞᱚᱫᱷᱚᱨ ᱠᱚᱨᱢᱚᱠᱟᱨ, ᱢᱚᱫᱷᱩᱥᱩᱫᱚᱱ ᱥᱚᱨᱮᱱ, ᱜᱚᱝᱜᱟᱫᱷᱚᱨ ᱢᱩᱨᱢᱩ, ᱥᱨᱤᱯᱚᱛᱤ ᱴᱩᱰᱩ ᱥᱟᱶᱛᱮ ᱟᱹᱰᱤ ᱥᱟᱸᱜᱮ ᱥᱟᱶᱦᱮᱫ ᱫᱚᱨᱚᱫᱤᱭᱟᱹ ᱠᱚ᱾ ᱫᱚᱥᱟᱨ ᱟᱠᱷᱲᱟ ᱨᱮᱭᱟᱜ ᱚᱱᱚᱬᱦᱮ ᱵᱟᱠᱷᱮᱬ ᱨᱮ ᱯᱟᱨᱥᱮᱛ ᱞᱮᱠᱟᱛᱮᱭ ᱛᱟᱦᱮᱸ ᱠᱟᱱᱟ ᱞᱚᱠᱠᱷᱚᱱ ᱠᱤᱥᱠᱩ᱾ ᱚᱱᱟ ᱟᱠᱷᱲᱟ ᱨᱮ ᱵᱟᱝ ᱨᱮᱦᱚᱸ 12 ᱜᱚᱴᱟᱝ ᱱᱟᱣᱟ ᱥᱟᱱᱛᱟᱲᱤ ᱯᱩᱛᱷᱤ ᱩᱰᱷᱟᱹᱣ ᱥᱟᱹᱜᱩᱱ ᱮᱱᱟ᱾ ᱪᱚᱞᱚ ᱮᱱᱠᱷᱟᱱ ᱚᱱᱟ ᱟᱠᱷᱲᱟ ᱨᱮᱭᱟᱜ ᱢᱤᱫ ᱵᱟᱨ ᱡᱷᱟᱞᱟᱠ ᱜᱮᱵᱚᱱ ᱧᱮᱞ ᱞᱮᱜᱮ᱾ ᱟᱵᱚᱨᱮᱱ ᱢᱟᱨᱟᱝ ᱯᱮᱲᱟ ᱢᱟᱱᱚᱛᱤᱭᱟᱹ ᱡᱳᱥᱱᱟ ᱢᱟᱱᱰᱤ ᱩᱰᱷᱟᱹᱣ ᱛᱟᱵᱚᱱᱟ᱾ ᱥᱟᱦᱤᱛᱛᱚ ᱮᱠᱟᱰᱮᱢᱤ ᱡᱩᱵᱚ 2020 ᱥᱟᱞ ᱨᱮᱭᱟᱜ ᱥᱤᱨᱯᱟᱹᱭ ᱟᱛᱟᱝ ᱠᱮᱫᱟ ᱢᱟᱱᱚᱛᱤᱭᱟᱹ ᱚᱧᱡᱚᱞᱤ ᱠᱤᱥᱠᱩ᱾ ᱛᱤᱨᱞᱟᱹ ᱚᱱᱚᱞᱤᱭᱟᱹ ᱠᱚᱫᱚ ᱟᱹᱰᱤ ᱞᱮᱠᱷᱟ ᱥᱩᱢᱩᱝ ᱜᱮ ᱢᱮᱱᱟᱜ ᱠᱚᱣᱟ ᱟᱨ ᱱᱚᱝᱠᱟ ᱢᱤᱫ ᱢᱤᱫ ᱛᱮ ᱛᱤᱨᱞᱟᱹ ᱚᱱᱚᱞᱤᱭᱟᱹ ᱠᱚ ᱞᱟᱦᱟ ᱦᱤᱡᱩᱜ ᱠᱟᱱᱟ ᱞᱟᱦᱟᱱᱛᱤ ᱰᱟᱦᱟᱨ ᱛᱮ, ᱱᱚᱣᱟ ᱫᱚ ᱥᱟᱱᱟᱢ ᱠᱚᱴᱷᱮᱱ ᱜᱮ ᱟᱹᱰᱤ ᱜᱚᱨᱚᱵᱟᱱᱟᱜ ᱜᱮ ᱠᱟᱱᱟ᱾ ᱢᱟᱱᱚᱛᱤᱭᱟᱹ ᱚᱧᱡᱚᱞᱤ ᱠᱤᱥᱠᱩ ᱫᱚ ᱟᱭᱟᱜ ᱟᱸᱡᱽᱞᱮ ᱚᱱᱚᱬᱦᱮ ᱯᱩᱛᱷᱤ ᱠᱷᱟᱹᱛᱤᱨ ᱛᱮ ᱱᱚᱣᱟ ᱢᱟᱹᱱ ᱟᱱᱟᱜ ᱥᱤᱨᱯᱟᱹ ᱫᱚᱭ ᱦᱟᱢᱮᱴ ᱟᱱᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱞᱟᱞᱢᱟᱴᱤᱭᱟ ᱠᱷᱚᱱ ᱵᱳᱣᱟᱨᱤᱡᱳᱲ ᱢᱮᱱ ᱨᱳᱰ ᱥᱮ ᱦᱚᱨ ᱰᱟᱦᱟᱨ ᱠᱚ ᱟᱭᱢᱟ ᱫᱤᱱ ᱠᱷᱚᱱ ᱵᱟᱹᱲᱤᱡ ᱟᱠᱟᱱ ᱠᱷᱟᱹᱛᱤᱨ ᱦᱤᱡᱩᱜ ᱥᱮᱱᱚᱜ ᱦᱚᱲᱟᱜ ᱮᱴᱠᱮᱴᱚᱬᱮ ᱫᱚ ᱫᱤᱱ ᱠᱮ ᱫᱤᱱ ᱵᱟᱹᱲᱛᱤ ᱪᱟᱞᱟᱜ ᱠᱟᱱᱟ᱾ ᱜᱟᱹᱰᱤ ᱢᱚᱴᱚᱨ ᱦᱚᱸ ᱩᱞᱴᱟᱹᱜ ᱠᱟᱱᱟ᱾ ᱮᱱᱦᱚᱸ ᱡᱷᱟᱲᱠᱷᱚᱸᱰ ᱯᱚᱱᱚᱛ ᱥᱚᱨᱠᱟᱨ ᱵᱟᱭ ᱢᱮᱫ ᱞᱩᱛᱩᱨᱟᱜ ᱠᱟᱱᱟ ᱚᱱᱟ ᱦᱚᱨ ᱰᱟᱦᱟᱨ ᱪᱮᱛᱟᱱ᱾ ᱟᱹᱰᱤ ᱵᱚᱛᱚᱨ ᱵᱚᱛᱚᱨ ᱛᱮ ᱦᱚᱲ ᱠᱚ ᱦᱤᱡᱩᱜ ᱥᱮᱱᱚᱜ ᱠᱟᱱᱟ ᱚᱱᱟ ᱦᱚᱨ ᱛᱮ᱾ ᱵᱟᱝᱢᱟ ᱚᱠᱟ ᱠᱚᱨᱮ ᱫᱚ 1 ᱜᱷᱚᱱᱴᱟ ᱜᱟᱱ ᱦᱚᱸ ᱜᱟᱰᱟ ᱟᱠᱟᱱᱟ᱾ ᱫᱮᱞᱟ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱟᱵᱤᱱᱟᱜ ᱪᱮᱫ ᱧᱩᱛᱩᱢ ᱠᱟᱱᱟ? ᱜᱟᱵᱨᱤᱭᱮᱞ ᱦᱮᱢᱵᱨᱚᱢ᱾ ᱚᱠᱟᱨᱮᱱ ᱠᱟᱱᱟᱢ? ᱵᱟᱹᱵᱩᱯᱩᱨ᱾ ᱟᱪᱪᱷᱟ, ᱱᱚᱣᱟ ᱚᱠᱟ ᱴᱨᱟᱠ ᱩᱞᱴᱟᱹᱣ ᱟᱠᱟᱱ, ᱱᱚᱣᱟ ᱛᱤᱨ ᱩᱞᱴᱟᱹᱣ ᱟᱠᱟᱱᱟ? ᱥᱮᱛᱟᱜ ᱵᱮᱞᱟ᱾ ᱞᱟᱹᱭ ᱢᱮ᱾ ᱥᱮᱛᱟᱜ ᱵᱮᱞᱟ᱾ ᱛᱮᱦᱮᱧ ᱥᱮᱛᱟᱜ ᱵᱮᱞᱟ? ᱟᱪᱪᱷᱟ, ᱱᱚᱣᱟ ᱪᱮᱫ ᱠᱟᱨᱚᱱ ᱛᱮ ᱱᱚᱰᱮ ᱫᱚ ᱱᱚᱝᱠᱟ ᱥᱛᱷᱤᱛᱤ ᱫᱚ ᱦᱩᱭᱩᱜ ᱠᱟᱱᱟ, ᱱᱚᱣᱟ ᱜᱟᱹᱰᱤ ᱠᱚ ᱱᱚᱝᱠᱟ ᱩᱞᱴᱟᱹᱜ ᱠᱟᱱ, ᱡᱟᱢᱚᱜ ᱠᱟᱱ? ᱱᱮᱛᱟᱨ ᱨᱳᱰ ᱵᱟᱹᱲᱤᱡ ᱜᱮ᱾ ᱨᱳᱰ ᱵᱟᱹᱲᱤᱡ ᱜᱮᱭᱟ᱾ ᱜᱮ᱾ ᱦᱮᱸ᱾ ᱛᱤᱱᱟᱹᱜ ᱫᱤᱱ ᱠᱷᱚᱱ ᱱᱚᱣᱟ ᱨᱳᱰ ᱨᱮᱭᱟᱜ ᱥᱛᱷᱤᱛᱤ ᱱᱚᱝᱠᱟ ᱢᱮᱱᱟᱜᱼᱟ? ᱦᱩᱭᱱᱟ ᱢᱚᱴᱟᱢᱩᱴᱤ 3 ᱥᱟᱞ᱾ 3 ᱥᱟᱞ ᱠᱷᱚᱱ ᱱᱚᱝᱠᱟ ᱢᱮᱱᱟᱜᱼᱟ? ᱦᱮᱸ᱾ ᱱᱚᱣᱟ ᱥᱚᱲᱚᱠ ᱨᱮᱭᱟᱜ ᱥᱛᱷᱤᱛᱤ ᱱᱚᱝᱠᱟ ᱜᱮ ᱢᱮᱱᱟᱜᱼᱟ, ᱵᱟᱝ? ᱦᱮᱸ, ᱱᱚᱝᱠᱟ ᱜᱮ ᱢᱮᱱᱟᱜᱼᱟ᱾ ᱟᱨ ᱜᱟᱹᱰᱤ ᱦᱚᱸ ᱟᱹᱰᱤ ᱦᱟᱨᱚᱱ, ᱦᱚᱲ ᱦᱚᱸ ᱪᱟᱞᱟᱜ ᱦᱤᱡᱩᱜ ᱠᱚ ᱦᱟᱨᱚᱱ ᱠᱟᱱᱟ᱾ ᱟᱪᱪᱷᱟ, ᱟᱪᱪᱷᱟ᱾ ᱟᱢ ᱫᱚ ᱚᱠᱟ ᱨᱮᱱᱮᱢ ᱞᱟᱹᱭ ᱠᱮᱫᱟ? ᱟᱹᱛᱩ ᱫᱚ? ᱵᱟᱹᱵᱩᱯᱩᱨ᱾ ᱵᱟᱹᱵᱩᱯᱩᱨ᱾ ᱧᱩᱛᱩᱢ ᱛᱟᱢ? ᱤᱧᱟᱹᱜ ᱵᱟᱵᱞᱩ ᱢᱤᱥᱛᱨᱤ᱾ ᱟᱪᱪᱷᱟ, ᱱᱚᱣᱟ ᱨᱳᱰ ᱨᱮᱭᱟᱜ ᱥᱛᱷᱤᱛᱤ ᱫᱚ ᱛᱤᱱᱟᱹᱜ ᱫᱤᱱ ᱠᱷᱚᱱ ᱱᱚᱝᱠᱟ ᱢᱮᱱᱟᱜᱼᱟ? ᱤᱱᱟᱹ 3 ᱥᱟᱞ ᱠᱷᱚᱱ ᱜᱮ᱾ ᱟᱪᱪᱷᱟ᱾ ᱟᱨ ᱱᱚᱜᱼᱚ ᱱᱚᱣᱟ ᱜᱟᱹᱰᱤ ᱧᱮᱞᱚᱜ ᱠᱟᱱ ᱩᱞᱴᱟᱹᱣ ᱟᱠᱟᱱ, ᱱᱚᱣᱟ ᱫᱚ ᱛᱤᱥ ᱩᱞᱴᱟᱹᱣ ᱟᱠᱟᱱᱟ? ᱥᱮᱛᱟᱜ ᱵᱮᱞᱟ᱾ ᱟᱪᱪᱷᱟ᱾ ᱚ, ᱥᱮᱛᱟᱜ ᱵᱮᱞᱟ ᱩᱞᱴᱟᱹᱣ ᱟᱠᱟᱱᱟ᱾ ᱟᱫᱚ ᱱᱚᱣᱟ ᱩᱞᱴᱟᱹᱣ ᱨᱮᱭᱟᱜ ᱠᱟᱨᱚᱱ? ᱩᱞᱴᱟᱹᱣ ᱨᱮᱭᱟᱜ ᱠᱟᱨᱚᱱ ᱫᱚ ᱪᱮᱫ, ᱱᱚᱣᱟ ᱨᱳᱰ ᱠᱚᱜᱮ ᱵᱟᱹᱲᱤᱡ ᱠᱟᱱᱟ, ᱚᱱᱟ ᱠᱚ᱾ ᱛᱤᱱᱟᱹᱜ ᱡᱤᱞᱤᱧ ᱦᱟᱹᱵᱤᱡ ᱱᱚᱣᱟ ᱩᱞᱴᱟᱹᱣ ᱟᱠᱟᱱᱟ? ᱵᱚᱞᱮ ᱤᱭᱟᱹ ᱟᱠᱟᱱᱟ, ᱪᱮᱫ ᱠᱚ ᱢᱮᱛᱟᱜᱼᱟ, ᱚᱱᱠᱟ ᱥᱚᱲᱚᱠ ᱵᱟᱹᱲᱤᱡ ᱠᱟᱱᱟ? ᱥᱚᱲᱚᱠ ᱵᱟᱹᱲᱤᱡ ᱠᱟᱱᱟ, ᱚᱱᱟ ᱵᱳᱣᱟᱲᱤ ᱠᱷᱚᱡ ᱞᱟᱞᱢᱟᱹᱴᱤᱭᱟᱹ ᱫᱷᱟᱹᱨᱤᱡ ᱛᱮ᱾ ᱵᱳᱣᱟᱲᱤ ᱠᱷᱚᱡ ᱞᱟᱞᱢᱟᱹᱴᱤᱭᱟᱹ ᱦᱟᱹᱵᱤᱡ, ᱦᱟᱝ? ᱦᱮᱸ᱾ ᱟᱢ ᱫᱚ ᱚᱠᱟᱨᱮᱱ? ᱵᱟᱹᱵᱩᱯᱩᱨ, ᱢᱟᱨᱟᱝ ᱴᱚᱞᱟ, ᱯᱨᱚᱫᱷᱟᱱ ᱴᱚᱞᱟ᱾ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱢᱮᱦᱮᱨᱢᱟ ᱛᱷᱟᱱᱟ ᱟᱣᱛᱟ ᱨᱮ ᱢᱮᱱᱟᱜ ᱥᱚᱝᱠᱚᱨᱯᱩᱨ ᱟᱛᱳ ᱨᱮᱱ 15 ᱩᱢᱮᱨ ᱨᱮᱱ ᱯᱟᱨᱢᱤᱛ ᱵᱟᱥᱠᱮ ᱧᱩᱛᱩᱢᱟᱱ ᱢᱤᱫ ᱠᱚᱲᱟ ᱜᱤᱫᱽᱨᱟᱹ ᱯᱟᱨᱚᱢᱮᱱ 18 ᱢᱟᱹᱦᱤᱛ ᱦᱤᱞᱳᱜ ᱥᱮᱛᱟᱜ 6 ᱵᱟᱡᱟᱜ ᱚᱠᱛᱮ ᱠᱷᱚᱱ ᱜᱮ ᱵᱟᱹᱱᱩᱜ ᱟᱠᱟᱫᱮᱭᱟ ᱚᱲᱟᱜ ᱨᱮ᱾ ᱢᱮᱱᱫᱚ ᱟᱫ ᱟᱠᱟᱱᱟᱭ᱾ ᱡᱟᱦᱟᱸᱭ ᱠᱚᱵᱚᱱ ᱧᱟᱢ ᱮᱢᱟᱱᱮ ᱠᱷᱟᱱ ᱮᱢ ᱟᱠᱟᱱ ᱠᱚᱱᱴᱟᱠᱴ ᱱᱟᱢᱵᱟᱨ ᱨᱮ ᱯᱷᱳᱱ ᱠᱟᱛᱮ ᱵᱟᱲᱟᱭ ᱦᱚᱪᱚ ᱵᱚᱱ ᱯᱮ᱾ ᱪᱮᱫ ᱠᱟᱱ ᱛᱟᱢᱟ ᱧᱩᱛᱩᱢ? ᱯᱟᱹᱠᱩ ᱥᱚᱨᱮᱱ᱾ ᱯᱟᱹᱠᱩ ᱥᱚᱨᱮᱱ? ᱦᱮᱸ᱾ ᱚᱠᱟᱨᱮᱱ ᱛᱟᱦᱮᱱ ᱵᱟᱞᱟ ᱠᱟᱱᱟᱢ ᱟᱢ? ᱡᱷᱟᱞᱟ᱾ ᱡᱷᱟᱞᱟ? ᱦᱮᱸ᱾ ᱟᱪᱪᱷᱟ᱾ ᱱᱩᱭ ᱵᱟᱹᱵᱩ ᱟᱢᱨᱮᱱ ᱟᱜ ᱠᱟᱱᱟ, ᱦᱟᱝ? ᱦᱮᱸ᱾ ᱪᱮᱫ ᱠᱟᱱ ᱛᱟᱭᱟ ᱧᱩᱛᱩᱢ ᱱᱩᱭ ᱡᱮ ᱵᱟᱹᱵᱩ ᱟᱜ ᱠᱟᱱ? ᱯᱚᱨᱢᱮᱥ ᱵᱟᱥᱠᱮ᱾ ᱯᱚᱨᱢᱮᱥ ᱵᱟᱥᱠᱮ? ᱦᱮᱸ᱾ ᱛᱤᱱᱟᱹᱜ ᱥᱟᱞ ᱜᱟᱱᱮ ᱦᱩᱭᱩᱜᱼᱟ? ᱦᱩᱭᱩᱜᱼᱟ 14-15 ᱥᱟᱞ᱾ 15 ᱥᱟᱞ ᱜᱟᱱ, ᱦᱟᱝ? ᱦᱮᱸ᱾ ᱟᱪᱪᱷᱟ, ᱛᱤᱥᱮ ᱟᱜ ᱠᱟᱱᱟ? ᱥᱚᱢ ᱦᱤᱞᱳᱜ᱾ ᱥᱚᱢ ᱦᱤᱞᱳᱜ, ᱥᱚᱢ ᱦᱤᱞᱳᱜ᱾ ᱚᱲᱟᱜ ᱠᱷᱚᱱ ᱩᱰᱩᱠ ᱠᱟᱱᱟ᱾ ᱥᱚᱢ ᱦᱤᱞᱳᱜ ᱚᱲᱟᱜ ᱠᱷᱚᱱ ᱩᱰᱩᱠ ᱠᱟᱱᱟ᱾ 6 ᱵᱟᱡᱮ᱾ ᱟᱨ ᱪᱮᱫ ᱞᱮᱠᱟᱱᱟᱜ ᱟᱝᱨᱚᱵ ᱦᱚᱨᱚᱜ ᱠᱟᱫᱟ? ᱥᱟᱫᱟ ᱜᱮ ᱜᱮᱧᱡᱤ᱾ ᱟᱨ ᱯᱮᱱᱴ ᱦᱚᱸᱭ ᱦᱚᱨᱚᱜ ᱠᱟᱫᱟ? ᱥᱮ ᱯᱷᱩᱞ ᱯᱮᱱᱴ ᱥᱮ ᱯᱮᱱᱴ? ᱯᱮᱱᱴ ᱮ ᱦᱚᱨᱚᱜ ᱟᱠᱟᱫᱟ, ᱦᱟᱯ ᱯᱮᱱᱴ, ᱡᱟᱹᱨᱥᱤ ᱜᱮᱧᱡᱤ, ᱡᱟᱹᱨᱥᱤ ᱯᱮᱱᱴ ᱮ ᱦᱚᱨᱚᱜ ᱟᱠᱟᱫᱟ, ᱟᱨᱟᱜ ᱜᱮ᱾ ᱦᱮᱸ᱾ ᱡᱟᱹᱨᱥᱤ ᱯᱮᱱᱴ᱾ ᱚ᱾ ᱛᱤᱱᱟᱹᱜ ᱩᱥᱩᱞ ᱜᱟᱱ ᱢᱮᱱᱟᱭᱟ? 5 ᱯᱷᱤᱴ ᱞᱟᱢᱵᱟ᱾ 5 ᱯᱷᱤᱴ ᱞᱟᱢᱵᱟ ᱢᱮᱱᱟᱭᱟ, ᱦᱟᱝ? ᱪᱮᱫ ᱧᱩᱛᱩᱢ ᱠᱟᱱ ᱛᱟᱢᱟ ᱟᱢᱟᱜ? ᱯᱟᱹᱠᱩ ᱥᱚᱨᱮᱱ᱾ ᱟᱨ ᱟᱡ ᱵᱟᱵᱟ? ᱴᱮᱝᱞᱟᱹ ᱵᱟᱥᱠᱮ᱾ ᱚᱠᱟ ᱯᱚᱧᱪᱟᱭᱮᱛ ᱨᱮᱱ ᱠᱟᱱᱟ ᱯᱮ? ᱟᱞᱮ? ᱥᱚᱝᱠᱚᱨᱯᱩᱨ᱾ ᱥᱚᱝᱠᱚᱨᱯᱩᱨ ᱯᱚᱧᱪᱟᱭᱮᱛ ᱨᱮᱱ ᱠᱟᱱᱟ ᱯᱮ᱾ ᱚᱨ ᱢᱮᱦᱮᱨᱢᱟ ᱯᱨᱚᱠᱷᱚᱸᱰ, ᱦᱟᱝ? ᱢᱮᱦᱮᱨᱢᱟ ᱛᱷᱟᱱᱟ, ᱦᱟᱝ? ᱢᱮᱦᱮᱨᱢᱟ ᱛᱷᱟᱱᱟ᱾ ᱚ, ᱢᱮᱦᱮᱨᱢᱟ ᱯᱨᱚᱠᱷᱚᱸᱰ ᱵᱟᱞᱟ ᱠᱟᱱ ᱜᱮᱭᱟ ᱯᱮ, ᱦᱟᱝ? ᱰᱷᱤᱝᱠᱤ ᱞᱮᱠᱟᱱ ᱵᱚᱰᱟ ᱵᱤᱧ ᱦᱩᱲᱩ ᱠᱷᱮᱛ ᱨᱮ᱾ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱵᱟᱸᱠᱟᱫᱚᱦᱚ ᱜᱨᱟᱢ ᱯᱚᱧᱪᱟᱭᱮᱛ ᱦᱟᱛᱤᱜᱟᱲᱟ ᱟᱛᱳ ᱨᱮ ᱵᱚᱰᱟ ᱵᱤᱧ ᱠᱚ ᱧᱟᱢ ᱠᱮᱫᱮᱭᱟ ᱦᱳᱲᱳ ᱤᱨᱚᱜ ᱦᱚᱲ ᱠᱚ᱾ ᱚᱱᱟ ᱠᱷᱚᱵᱚᱨ ᱧᱟᱢ ᱪᱷᱚᱴ ᱵᱤᱴ ᱰᱤᱯᱟᱨᱴ ᱨᱮᱱ ᱦᱚᱲ ᱚᱸᱰᱮ ᱥᱮᱴᱮᱨ ᱠᱟᱛᱮ ᱩᱱᱤ ᱵᱤᱧ ᱠᱚ ᱩᱫᱽᱫᱷᱟᱨ ᱟᱠᱟᱫᱮᱭᱟ᱾ ᱚᱱᱟ ᱮᱞᱟᱠᱟ ᱨᱮᱱ ᱦᱚᱲ ᱠᱚ ᱢᱚᱱᱮᱭᱮᱫ ᱠᱟᱱᱟ ᱟᱨᱦᱚᱸ ᱟᱭᱢᱟ ᱜᱚᱴᱟᱝ ᱵᱚᱰᱟ ᱵᱤᱧ ᱚᱱᱟ ᱜᱟᱡᱟᱲ ᱠᱚᱨᱮ ᱢᱮᱱᱟᱜ ᱟᱠᱟᱫ ᱠᱚᱣᱟ᱾ ᱚᱱᱟᱛᱮ ᱟᱹᱰᱤ ᱥᱚᱱᱛᱚᱨ ᱛᱮ ᱦᱳᱲᱳ ᱤᱨᱚᱜ ᱨᱮᱭᱟᱜ ᱠᱚ ᱱᱮᱦᱚᱨ ᱟᱠᱟᱱᱟ᱾ ᱱᱚᱛᱮ ᱜᱮ ᱦᱤᱡᱩᱜ ᱠᱟᱱᱟ᱾ ᱥᱟᱨᱡᱮᱱ ᱫᱚ ᱟᱵᱟᱨ ᱪᱮᱫ ᱮᱢ ᱟᱹᱜᱩ ᱠᱟᱫᱟ? ᱢᱟᱭᱟ, ᱢᱟᱭᱟ, ᱱᱮᱴ ᱜᱮ ᱵᱟᱭ ᱧᱟᱢ᱾ ᱞᱟᱭᱤᱵᱷ ᱱᱟ ᱤᱧ ᱫᱚᱧ ᱜᱷᱩᱨᱟ ᱫᱤᱱ ᱫᱚ᱾ ᱪᱮᱫ ᱞᱮᱠᱟᱱ ᱯᱚᱨᱤᱥᱛᱷᱤᱛᱤ ᱵᱟᱝ? ᱵᱮᱥ᱾ ᱱᱩᱠᱩ ᱦᱩᱭᱩᱜ ᱠᱟᱱᱟ ᱠᱚ ᱠᱚᱲᱟ ᱵᱟᱝ? ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾